ᱵᱟᱯ ᱨᱮ, ᱛᱮᱦᱮᱧ ᱫᱚ ᱟᱹᱰᱤ ᱨᱟᱹᱥᱠᱟᱹᱧ ᱵᱩᱡᱷᱟᱹᱣ ᱠᱟᱜᱼᱟ᱾ ᱨᱟᱹᱥᱠᱟᱹ ᱛᱮ ᱤᱧ ᱫᱚᱧ ᱫᱟᱹᱲ ᱠᱟᱜᱼᱟ᱾ ᱛᱮᱦᱮᱧ ᱫᱚ ᱠᱷᱩᱵ ᱨᱟᱹᱥᱠᱟᱹᱧ ᱵᱩᱡᱷᱟᱹᱣᱮᱜᱼᱟ᱾ ᱢᱟᱨᱮ ᱫᱩᱞᱟᱹᱲ ᱜᱟᱛᱮ ᱛᱤᱧ ᱨᱩᱣᱟᱹᱲ ᱦᱤᱡᱩᱜ ᱠᱟᱱᱟᱭ᱾ ᱛᱮᱦᱮᱧ ᱟᱹᱛᱩ ᱛᱮ ᱦᱤᱡᱩᱜ ᱠᱟᱱᱟᱭ᱾ ᱦᱚᱨ ᱨᱤᱧ ᱧᱟᱢᱮᱭᱟ᱾ ᱤᱧ ᱵᱮᱥ ᱴᱷᱤᱠᱤᱧ ᱵᱟᱰᱟᱭᱟ ᱩᱱᱤ ᱪᱷᱟᱹᱲᱩᱭ ᱟᱠᱟᱱᱟ᱾ ᱪᱷᱟᱹᱲᱩᱭ ᱟᱠᱟᱱ ᱠᱷᱟᱱ ᱤᱧᱟᱹᱜ ᱞᱟᱭᱤᱱ ᱫᱚ ᱯᱩᱨᱟᱹ ᱠᱞᱤᱭᱚᱨ ᱜᱮᱭᱟ᱾ ᱪᱟᱞᱟᱜ ᱟᱹᱧ, ᱯᱨᱚᱯᱳᱡᱽ ᱩᱛᱟᱹᱨᱤᱧ ᱟᱨᱤᱧ ᱢᱮᱛᱟᱭᱟ, ᱢᱟᱨᱮ ᱫᱩᱞᱟᱹᱲᱤᱧ ᱩᱭᱦᱟᱹᱨ ᱠᱟᱜᱼᱟ, ᱤᱧ ᱴᱷᱮᱱᱮᱢ ᱡᱟᱶᱟᱭᱚᱜᱼᱟ ᱥᱮ ᱵᱟᱝ? I love you, I love you Sunita, I love you. ᱦᱟᱯᱮᱧ ᱪᱟᱞᱟᱣ ᱞᱮᱱ ᱜᱮ᱾ ᱪᱮᱫ ᱪᱤᱠᱟᱹᱭᱮᱱᱟ? ᱪᱮᱞᱮ ᱥᱩᱱᱤᱛᱟᱢ ᱵᱚᱛᱚᱨᱮᱱᱟ ᱥᱮ? ᱟᱨ ᱵᱟ ᱪᱮᱛᱟ, ᱫᱚᱢᱮᱢ ᱵᱚᱛᱚᱨ ᱦᱚᱪᱚ ᱟᱠᱟᱫ ᱞᱤᱧᱟ᱾ ᱱᱩᱭ ᱥᱟᱜᱮᱱ ᱛᱤᱱᱟᱹᱜ ᱮ ᱠᱚᱢᱮᱰᱤ ᱫᱟᱲᱮᱭᱟᱜᱼᱟᱭ ᱟᱢ ᱫᱚ ᱵᱟᱢ ᱵᱟᱲᱟᱭᱟ᱾ ᱱᱚᱣᱟ ᱫᱚᱧ ᱠᱚᱢᱮᱰᱤ ᱧᱚᱜ ᱠᱮᱫ ᱢᱮᱭᱟ, ᱵᱩᱡᱷᱟᱹᱣ? ᱪᱮᱫ ᱠᱷᱟᱹᱛᱤᱨ ᱛᱮ? ᱪᱮᱫ ᱠᱷᱟᱹᱛᱤᱨ ᱵᱟ? ᱦᱳᱭ᱾ ᱟᱫᱚ ᱟᱹᱰᱤ ᱫᱤᱱ ᱯᱚᱨᱮᱢ ᱦᱮᱡ ᱟᱠᱟᱱ, ᱢᱟᱱᱮ ᱵᱮᱥ ᱴᱷᱤᱠᱤᱧ ᱵᱟᱲᱟᱭᱟ ᱟᱢ ᱫᱚ ᱡᱚᱛᱚᱱᱟᱜ ᱠᱟᱹᱢᱤ ᱪᱷᱤᱸᱰᱟᱹᱣ ᱠᱟᱛᱮᱢ ᱦᱮᱡ ᱟᱠᱟᱱᱟ, ᱱᱤᱛᱚᱜ ᱫᱚ ᱤᱧᱤᱡ ᱮᱢ ᱦᱩᱭᱩᱜᱼᱟ᱾ ᱦᱳᱭ, ᱦᱳᱭ, ᱡᱚᱛᱚ ᱠᱟᱹᱢᱤ ᱪᱷᱤᱸᱰᱟᱹᱣ ᱟᱠᱟᱫ ᱛᱤᱧᱟᱹ᱾ ᱪᱷᱤᱸᱰᱟᱹᱣ ᱠᱟᱜ ᱟᱢ ᱥᱮ? ᱮ, ᱥᱩᱱᱤᱛᱟ᱾ ᱪᱮᱫ ᱪᱤᱠᱟᱹᱭᱮᱱᱟ? ᱱᱩᱜᱼᱩ ᱱᱩᱭ ᱫᱚ ᱪᱤᱞᱤ? ᱱᱩᱭ? ᱦᱳᱭ᱾ ᱵᱟᱢ ᱧᱮᱞ ᱴᱷᱤᱠᱟᱹᱭ ᱠᱟᱱᱟ? ᱵᱤᱴᱤ, ᱱᱟᱛᱮ ᱠᱚᱭᱚᱜ ᱢᱮᱥᱮ᱾ ᱦᱮᱸ? ᱵᱤᱴᱤ᱾ ᱚᱠᱚᱭ ᱨᱮᱱ ᱜᱤᱫᱽᱨᱟᱹ ᱠᱚ ᱵᱷᱟᱲᱟ ᱠᱟᱛᱮ ᱮᱢ ᱟᱹᱜᱩ ᱠᱮᱫ? ᱵᱷᱟᱲᱟ ᱠᱟᱛᱮ? ᱦᱳᱭ᱾ ᱱᱤᱛ ᱜᱮᱢ ᱞᱟᱹᱭ ᱠᱮᱫ ᱫᱚ ᱠᱟᱹᱢᱤ ᱪᱷᱤᱰᱟᱹᱣ ᱟᱛᱤᱧ ᱦᱮᱡ ᱟᱠᱟᱱᱟ᱾ ᱦᱮᱸ᱾ ᱱᱚᱜᱼᱚᱭ ᱱᱟ ᱠᱟᱹᱢᱤ ᱜᱮ ᱪᱷᱤᱰᱟᱹᱣ ᱟᱛᱤᱧ ᱦᱮᱡ ᱟᱠᱟᱱᱟ᱾ ᱟᱨᱮ, ᱟᱨᱮ, ᱟᱨᱮ᱾ ᱢᱮᱱᱫᱚ ᱟᱢ ᱫᱚ ᱜᱤᱫᱽᱨᱟᱹ ᱮᱸᱜᱟᱛ? ᱦᱳᱭ᱾ ᱤᱧ ᱫᱩᱧ ᱵᱷᱟᱹᱵᱤᱭᱮᱫ ᱛᱟᱦᱮᱸᱜᱼᱟ ᱯᱟᱞᱮ ᱪᱷᱟᱹᱰᱩᱭ ᱟᱛᱮ ᱮᱢ ᱦᱮᱡ ᱟᱠᱟᱱᱟ᱾ ᱪᱷᱟᱹᱰᱩᱭ? ᱪᱷᱟᱹᱰᱩᱭ ᱠᱟᱛᱮ ᱮᱢ ᱦᱮᱡ ᱠᱚᱜ ᱠᱷᱟᱱ ᱫᱚ ᱤᱧᱤᱧ ᱤᱫᱤ ᱠᱮᱢᱟ ᱦᱩᱱᱟᱹᱝ᱾ ᱱᱤᱛ ᱦᱚᱸ ᱱᱚᱡᱚᱨ ᱢᱮᱱᱟᱜ ᱛᱟᱢ ᱜᱮᱭᱟ ᱤᱧ ᱪᱮᱛᱟᱱ ᱨᱮ? ᱱᱚᱡᱚᱨ ᱫᱚ ᱵᱟᱝᱟ, ᱵᱟᱹᱲᱤᱡ ᱱᱚᱡᱚᱨ᱾ ᱢᱮᱱᱠᱷᱟᱱ ᱟᱢ ᱫᱚ ᱢᱤᱫ ᱫᱷᱟᱣ ᱨᱮ ᱟᱨᱦᱚᱸ ᱢᱟᱨᱟᱝ ᱠᱟᱹᱢᱤ ᱪᱷᱤᱸᱰᱟᱹᱣ ᱠᱟᱛᱮᱢ ᱦᱮᱡ ᱮᱱᱟ᱾ ᱦᱳᱭ, ᱟᱹᱰᱤ ᱢᱟᱨᱟᱝ ᱠᱟᱹᱢᱤ᱾ ᱪᱮᱫ ᱤᱧ ᱪᱤᱠᱟᱹᱭᱟ? ᱱᱩᱭ ᱵᱟᱢ ᱧᱮᱞᱮ ᱠᱟᱱᱟ, ᱵᱤᱴᱤ ᱦᱟᱨᱟᱭᱮᱱ ᱛᱤᱧ ᱜᱮᱭᱟ᱾ ᱦᱟᱨᱟᱭᱮᱱ ᱛᱟᱢᱟ, ᱟᱹᱰᱤ ᱫᱩᱠᱤᱧ ᱵᱩᱡᱷᱟᱹᱣ ᱠᱮᱫᱼᱟ᱾ ᱛᱚᱵᱮ ᱛᱚᱵᱮ ᱪᱮᱫ ᱤᱧᱟᱹᱜ ᱠᱩᱠᱢᱩ ᱫᱚ ᱟᱫᱷᱟ ᱨᱮᱜᱮ ᱛᱟᱦᱮᱱᱟ? ᱦᱮᱸ? ᱟᱫᱷᱟ ᱨᱮᱜᱮ ᱛᱟᱦᱮᱱᱟ᱾ ᱤᱧᱤᱧ ᱞᱟᱹᱭᱟᱫ ᱢᱮ ᱛᱟᱦᱮᱸᱫ ᱯᱟᱨᱟ, ᱟᱢ ᱵᱟᱯᱞᱟᱜ ᱢᱮ ᱢᱮᱱᱛᱮ᱾ ᱞᱟᱹᱭ ᱢᱟᱢ ᱞᱟᱹᱭᱟᱫᱤᱧ ᱛᱟᱦᱮᱸᱫ᱾ ᱟᱪᱪᱷᱟ, ᱴᱷᱤᱠ ᱜᱮᱭᱟ᱾ ᱦᱚᱸ᱾ ᱪᱟᱞᱟᱜ ᱟᱹᱧ ᱦᱟᱸᱜ, ᱦᱮᱸ᱾ ᱦᱳᱭ, ᱟᱞᱮ ᱚᱲᱟᱜ ᱥᱮᱫ ᱦᱚᱸ ᱫᱟᱬᱟ ᱵᱟᱲᱟ ᱦᱤᱡᱩᱜ ᱢᱮ, ᱚᱲᱟᱜ ᱥᱮᱴᱮᱨᱚᱜ ᱢᱮ, ᱦᱮᱸ, ᱤᱱᱟᱹ ᱯᱚᱨᱮ ᱦᱟᱸᱜ ᱵᱷᱟᱜᱮ ᱴᱷᱤᱠ ᱜᱮᱭᱟ, ᱦᱮᱸ᱾ ᱜᱟᱞᱢᱟᱨᱟᱣ ᱟᱹᱧ, ᱦᱮᱸ᱾ ᱳ, ᱦᱚᱯᱚ ᱵᱤᱴᱤ, ᱪᱮᱫ ᱭᱳ, ᱢᱟᱢᱚ ᱚᱲᱟᱜ ᱞᱟᱝ ᱥᱮᱴᱮᱨᱮᱱᱟ, ᱦᱮᱸ? ᱢᱟᱢᱚ ᱚᱲᱟᱜ ᱞᱟᱝ ᱥᱮᱴᱮᱨ ᱟᱠᱟᱱᱟ ᱜᱳ, ᱦᱳᱭ᱾ ᱢᱟᱢᱚ ᱚᱲᱟᱜ ᱞᱟᱝ ᱥᱮᱴᱮᱨ ᱟᱠᱟᱱᱟ, ᱠᱷᱮᱱᱚᱭ ᱟᱢ ᱵᱟᱝ? ᱠᱷᱮᱱᱚᱭ ᱢᱮ, ᱦᱳᱭ᱾ ᱠᱷᱮᱱᱚᱭ ᱢᱮ᱾ ᱞᱟ, ᱞᱟ, ᱞᱟ᱾ ᱦᱮᱸ᱾ ᱳ, ᱪᱮᱫ ᱜᱤᱫᱟᱹᱨ? ᱦᱮᱸ? ᱳ, ᱢᱟᱢᱟ, ᱢᱟᱢᱚ ᱚᱲᱟᱜ ᱛᱮᱞᱟᱝ ᱦᱮᱡ ᱟᱠᱟᱱᱟ ᱵᱟᱝ? ᱢᱟᱢᱚ ᱡᱤᱞ ᱯᱤᱴᱷᱟᱹ ᱡᱚᱢᱟᱜ ᱛᱮᱞᱟᱝ ᱪᱟᱞᱟᱜᱼᱟ᱾ ᱚᱲᱟᱜ ᱠᱚᱨᱮ ᱫᱚ ᱚᱠᱚᱭ ᱠᱚ ᱢᱮᱱᱟᱜ ᱯᱮᱭᱟ ᱥᱮ ᱵᱟᱝ? ᱱᱚᱜᱼᱚᱭ ᱱᱚᱛᱮ ᱨᱮ, ᱱᱚᱜᱼᱚᱭ ᱱᱚᱛᱮ ᱨᱮ᱾ ᱱᱚᱜᱼᱚᱭ ᱱᱚᱛᱮ ᱨᱮᱜᱮ ᱵᱟ? ᱦᱳᱭ, ᱦᱳᱭ᱾ ᱳᱦᱳ ᱨᱮ, ᱢᱟᱨᱮ ᱫᱩᱞᱟᱹᱲ ᱜᱟᱛᱮ ᱛᱤᱧ, ᱟᱹᱰᱤ ᱠᱩᱥᱤᱧ ᱵᱩᱡᱷᱟᱹᱣᱮᱫᱼᱟ, ᱧᱮᱯᱮᱞᱚᱜ ᱠᱟᱹᱱᱟᱹᱧ ᱟᱡ ᱥᱟᱶ᱾ ᱦᱮᱡ ᱮᱱᱟᱢ ᱵᱟ? ᱦᱳᱭ, ᱦᱮᱡ ᱮᱱᱟᱹᱧ᱾ ᱦᱮᱡ ᱮᱱᱟᱢ, ᱵᱮᱥ ᱟᱠᱟᱜ ᱟᱢ᱾ ᱦᱮᱸ᱾ ᱵᱟᱰᱟᱭᱟᱢ? ᱦᱮᱸ᱾ ᱤᱧ ᱟᱭᱳ ᱛᱟᱠᱚ ᱥᱮ ᱡᱷᱚᱛᱚ ᱦᱟᱴ ᱠᱚ ᱪᱟᱞᱟᱣ ᱪᱟᱵᱟᱭᱮᱱᱟ᱾ ᱦᱟᱴ ᱠᱚ ᱪᱟᱞᱟᱣ ᱪᱟᱵᱟᱭᱮᱱᱟ? ᱟᱨ ᱵᱟᱪᱮᱛᱟ ᱱᱩᱭ ᱜᱤᱫᱽᱨᱟᱹ ᱛᱤᱧ ᱟᱨ ᱚᱲᱟᱜ ᱨᱮᱱᱟᱜ ᱠᱟᱹᱢᱤ ᱠᱚ ᱡᱚᱛᱚ ᱧᱮᱞ ᱠᱚ ᱞᱟᱹᱭ ᱠᱟᱣᱫᱤᱧᱟ᱾ ᱟᱪᱪᱷᱟ, ᱡᱷᱚᱛᱚ ᱫᱟᱭᱤᱛᱛᱚ ᱠᱚ ᱮᱢᱟ? ᱟᱨ ᱵᱟᱪᱮᱛᱟ᱾ ᱚ ᱦᱚ᱾ ᱪᱮᱫ ᱵᱟᱥᱤᱧ ᱢᱮᱱᱮᱜᱼᱟ? ᱦᱮᱸ᱾ ᱦᱮᱡ ᱮᱱᱟᱢ, ᱵᱮᱥ ᱟᱠᱟᱱᱟᱢ᱾ ᱦᱮᱸ᱾ ᱱᱩᱭ ᱜᱤᱫᱽᱨᱟᱹ ᱠᱟᱹᱡ ᱮ ᱥᱟᱢᱵᱲᱟᱣ ᱦᱟᱛᱟᱲᱮᱢ, ᱤᱧ ᱚᱱᱟ ᱨᱟᱪᱟ ᱠᱚᱧ ᱡᱚᱜ ᱵᱟᱲᱟ ᱞᱮᱜᱮ᱾ ᱱᱩᱭ ᱵᱟ? ᱦᱳᱭ᱾ ᱦᱳᱭ, ᱫᱮ, ᱫᱮ᱾ ᱮᱱᱟ ᱢᱟ ᱠᱚᱢ ᱥᱚᱢ ᱞᱟᱝ ᱨᱚᱯᱚᱲᱮᱱᱟ᱾ ᱦᱮᱸ ᱵᱤᱴᱤ, ᱤᱧ ᱫᱚ ᱢᱟᱨᱮ ᱵᱟᱵᱟ ᱛᱮ, ᱦᱮᱸ᱾ ᱟᱢ ᱢᱟᱨᱮ ᱵᱟᱵᱟ ᱠᱟᱹᱱᱟᱹᱧ᱾ ᱪᱮᱫ? ᱢᱟᱨᱮ ᱵᱟᱵᱟ᱾ ᱢᱟᱨᱮ ᱵᱟᱵᱟ ᱫᱚ ᱵᱟᱝᱟ᱾ ᱟᱫᱚ? ᱢᱟᱢᱚ᱾ ᱢᱟᱢᱚ? ᱢᱟᱢᱚ ᱫᱚ ᱪᱤᱠᱟᱹ? ᱱᱤᱛᱚᱜ ᱫᱚ ᱢᱟᱢᱚ ᱜᱮ ᱦᱩᱭᱩᱜᱼᱟᱭ ᱥᱮ᱾ ᱢᱟᱢᱚ? ᱦᱳᱭ, ᱢᱟᱢᱚ ᱟᱢᱟᱭ᱾ ᱢᱟᱨᱮ ᱵᱟᱵᱟ ᱫᱚ ᱵᱟᱝ? ᱵᱟᱝᱟ, ᱵᱟᱵᱟ ᱫᱚ ᱵᱟᱵᱟ ᱪᱮᱫ ᱦᱚᱸ ᱵᱟᱝᱟ᱾ ᱟᱫᱚ ᱟᱞᱟᱝ ᱫᱚ ᱢᱟᱨᱮ ᱫᱩᱞᱟᱹᱲ ᱜᱟᱛᱮ, ᱦᱮᱸ? ᱦᱳᱭ᱾ ᱟᱫᱚ ᱚᱱᱟ ᱦᱤᱥᱟᱹᱵ ᱛᱮ ᱟᱫᱚ ᱢᱟᱨᱮ ᱵᱟᱵᱟ᱾ ᱵᱟᱝᱟ, ᱚᱱᱠᱟ ᱫᱚ ᱵᱟᱠᱚ ᱦᱚᱦᱚᱭ ᱜᱮᱭᱟ᱾ ᱵᱤᱴᱤ, ᱚ ᱵᱤᱴᱤ, ᱱᱩᱭ ᱫᱚ ᱢᱟᱢᱚ ᱠᱟᱱᱟ᱾ ᱢᱟᱢᱚ᱾ ᱤᱧ ᱫᱚ ᱠᱷᱮᱞᱟᱭ ᱢᱮ, ᱠᱷᱮᱞᱟᱭ ᱢᱮ, ᱞᱮ, ᱞᱮ, ᱞᱮ᱾ ᱦᱮᱸ, ᱤᱧ ᱫᱚ ᱠᱷᱮᱞᱟ ᱦᱟᱛᱟᱣ ᱵᱤᱱ᱾ ᱤᱧ ᱫᱚ ᱢᱟᱢᱚ᱾ ᱮ ᱦᱮ, ᱚᱠᱟ ᱡᱟᱞᱟ ᱨᱤᱧ ᱯᱟᱲᱟᱣᱮᱱᱟ? ᱢᱟᱨᱮ ᱫᱩᱞᱟᱹᱲ ᱜᱟᱛᱮ ᱴᱷᱮᱱᱤᱧ ᱦᱮᱡ ᱮᱱᱟ, ᱢᱟᱨᱮ ᱫᱩᱞᱟᱹᱲ ᱥᱟᱨᱥᱟᱣ ᱵᱟᱠᱷᱨᱟ, ᱢᱮᱱᱠᱷᱟᱱ ᱥᱟᱡᱟᱣ ᱠᱤᱫᱤᱧᱟ ᱠᱚ ᱢᱟᱢᱚ, ᱪᱮᱫ ᱤᱧ ᱪᱤᱠᱟᱹᱭᱟ? ᱱᱩᱭ ᱵᱤᱴᱤ ᱢᱟᱢᱚᱧ ᱥᱟᱡᱟᱣᱮᱱᱟ᱾ ᱵᱟᱝ, ᱵᱟᱝ ᱜᱟᱱᱚᱜ᱾ ᱢᱟᱨᱮ ᱫᱩᱞᱟᱹᱲ ᱫᱚ ᱱᱤᱭᱟᱹ ᱫᱷᱟᱣ ᱫᱚ ᱟᱫᱚᱧ ᱟᱛᱟᱨᱟᱜᱼᱟ᱾ ᱟᱛᱟᱨ ᱠᱟᱛᱮ ᱱᱟᱣᱟ ᱫᱩᱞᱟᱹᱲᱤᱧ ᱯᱟᱱᱛᱮᱭᱟ ᱢᱮᱱᱫᱚ ᱵᱟᱯᱞᱟ ᱪᱷᱤᱸᱰᱟᱹᱜ ᱟᱹᱧ᱾ ᱵᱟᱝ ᱜᱟᱱᱚᱜ ᱜᱮᱭᱟ᱾ ᱱᱩᱭ ᱛᱟᱺᱜᱤ ᱛᱟᱺᱜᱤ ᱛᱮ ᱜᱤᱫᱽᱨᱟᱹ ᱮᱸᱜᱟᱛ ᱮᱱᱟᱭ, ᱟᱨᱦᱚᱸ ᱜᱤᱫᱽᱨᱟᱹ ᱠᱚᱠᱚ ᱦᱟᱨᱟ ᱵᱩᱨᱩᱜᱼᱟ᱾ ᱢᱩᱪᱟᱹᱫ ᱨᱮ ᱱᱩᱠᱩ ᱱᱤᱛ ᱢᱟᱠᱚ ᱢᱟᱢᱚᱧᱟ, ᱛᱟᱭᱚᱢ ᱵᱤᱫᱟᱹᱞ ᱢᱟᱢᱚ ᱦᱟᱲᱟᱢ ᱠᱚ ᱦᱩᱭᱟᱹᱧᱟ᱾ ᱵᱟᱝ ᱜᱟᱱᱚᱜ᱾ ᱮ, ᱥᱩᱱᱤᱛᱟ, ᱥᱩᱱᱤᱛᱟ, ᱮ, ᱥᱩᱱᱤᱛᱟ, ᱦᱮᱡ ᱞᱮᱱ᱾ ᱪᱮᱫ ᱪᱤᱠᱟᱹ? ᱮ ᱵᱟᱯ ᱨᱮ, ᱞᱟᱡ ᱦᱟᱹᱥᱩ ᱠᱤᱫᱤᱧᱟ᱾ ᱥᱟᱵᱮ ᱢᱮᱥᱮ, ᱥᱟᱵᱮ ᱢᱮᱥᱮ, ᱞᱟᱡ ᱦᱟᱹᱥᱩ ᱠᱤᱫᱤᱧ ᱫᱚ᱾ ᱢᱟᱥᱮ᱾ ᱥᱟᱵᱮ ᱢᱮᱥᱮ, ᱥᱟᱵᱮ ᱢᱮᱥᱮ᱾ ᱵᱟᱯ, ᱞᱟᱡ ᱪᱤᱠᱟᱹ ᱢᱮᱭᱟ? ᱟᱹᱰᱤ ᱡᱳᱨ ᱞᱟᱡ ᱦᱟᱹᱥᱩ ᱠᱤᱫᱤᱧᱟ᱾ ᱛᱮᱦᱮᱧ ᱱᱤᱛ ᱜᱮᱢ ᱦᱮᱡ ᱮᱱ ᱫᱚ᱾ ᱦᱳᱭ, ᱟᱫᱚᱧ ᱪᱟᱞᱟᱣ ᱞᱮᱱᱟ᱾ ᱠᱟᱹᱢᱤ ᱠᱚ ᱚᱲᱟᱜ ᱨᱮ ᱟᱫᱷᱟ ᱠᱟᱹᱢᱤ ᱫᱚ ᱛᱟᱦᱮᱸ ᱦᱟᱛᱟᱲ᱾ ᱳ ᱵᱟᱯ ᱨᱮ, ᱞᱟᱡ ᱦᱟᱹᱥᱩ ᱠᱤᱫᱤᱧᱟ᱾ ᱳ ᱨᱮ᱾ ᱟᱸᱡᱚᱢ ᱢᱮᱥᱮ, ᱟᱸᱡᱚᱢ ᱢᱮ᱾ ᱦᱮᱸ, ᱪᱟᱞᱟᱣ ᱮᱱᱟ᱾ ᱱᱤᱛᱚᱜ ᱮᱠᱞᱟ ᱛᱮ ᱠᱟᱹᱢᱤ ᱠᱚ ᱥᱟᱢᱵᱲᱟᱣ ᱦᱩᱭᱟᱹᱧᱟ᱾ ᱫᱮᱞᱟ, ᱥᱟᱜᱮᱱ, ᱥᱟᱜᱮᱱ, ᱥᱟᱜᱮᱱ᱾ ᱦᱮᱸ? ᱦᱮᱡ ᱞᱮᱱ ᱢᱮ᱾ ᱪᱮᱫ ᱠᱟᱛᱷᱟ? ᱵᱤᱴᱤ ᱠᱟᱹᱡ ᱵᱩᱞᱟᱹᱣ ᱦᱟᱛᱟᱲᱮᱢ ᱥᱮ᱾ ᱵᱤᱴᱤ? ᱵᱤᱴᱤ ᱠᱟᱛᱷᱟ ᱟᱞᱚᱢ ᱢᱮᱛᱟᱹᱧᱟ, ᱤᱧ ᱫᱩᱧ ᱥᱮᱱᱚᱜᱼᱟ, ᱱᱩᱭᱮ ᱢᱟᱢᱚ ᱠᱟᱣᱫᱤᱧᱟ᱾ ᱵᱟᱝᱟ, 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 ᱵᱟᱹᱧ᱾ ᱟᱸᱡᱚᱢ ᱢᱮᱥᱮ᱾ ᱦᱮᱸ? ᱟᱫᱚ ᱪᱮᱫ ᱡᱤᱵᱚᱱ ᱨᱮ ᱵᱟᱢ ᱫᱩᱞᱟᱹᱲ ᱠᱟᱫᱤᱧᱟ? ᱚᱱᱟ ᱛᱚ, ᱚᱱᱟ ᱫᱩᱞᱟᱹᱲ ᱠᱟᱛᱷᱟᱢ ᱢᱮᱛᱟᱹᱧ ᱠᱷᱟᱱ ᱜᱮ ᱟᱫᱚ ᱠᱷᱩᱵ ᱯᱮᱛᱷᱮᱴᱤᱠ ᱤᱧ ᱨᱩᱞᱟ, ᱵᱩᱡᱷᱟᱹᱣ? ᱠᱷᱩᱵ ᱫᱩᱠ ᱤᱧ ᱵᱩᱡᱷᱟᱹᱣᱟ, ᱠᱷᱩᱵ ᱨᱟᱜ ᱥᱟᱱᱟᱧᱟ᱾ ᱚᱱᱟ ᱫᱩᱞᱟᱹᱲ ᱠᱟᱛᱷᱟ ᱞᱟᱹᱭ ᱠᱟᱛᱮᱢ ᱵᱞᱮᱠᱢᱮᱞᱤᱝ ᱤᱧ ᱠᱟᱱᱟ᱾ ᱵᱟᱝᱟ, ᱠᱟᱹᱴᱤᱡ ᱦᱚᱵᱚᱨᱮᱢ ᱥᱮ, ᱫᱟᱠᱟᱧ ᱡᱚᱢᱮᱫ ᱛᱟᱭᱟ ᱥᱮ, ᱟᱫᱚ ᱨᱟᱜ ᱠᱮᱜᱼᱟᱭ᱾ ᱨᱟᱜ ᱠᱮᱜᱼᱟᱭ? ᱦᱳᱭ᱾ ᱦᱚᱵᱚᱨᱮᱭᱟᱹᱧ ᱛᱚᱵᱮ᱾ ᱦᱳᱭ᱾ ᱦᱮᱸ, ᱫᱮ ᱛᱚᱵᱮ, ᱫᱮ, ᱫᱮ, ᱫᱮ᱾ ᱢᱟ, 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 ᱫᱟᱠᱟ ᱡᱚᱢ ᱢᱮ, ᱫᱟᱠᱟ ᱡᱚᱢ ᱢᱮ᱾ ᱫᱮ, ᱫᱮ᱾ ᱟᱨ ᱠᱟᱛᱷᱟ ᱫᱚ ᱦᱩᱭᱩᱜ ᱠᱟᱱᱟ ᱪᱮᱫ ᱢᱟᱥᱮ? ᱦᱮᱸ᱾ ᱫᱟᱠᱟᱧ ᱡᱚᱢᱮᱫ ᱛᱟᱦᱮᱸᱫ᱾ ᱟᱪᱪᱷᱟ᱾ ᱱᱩᱭ ᱯᱷᱚᱨᱚ ᱯᱚᱴᱚ ᱤᱡ ᱟᱫᱤᱧᱟ᱾ ᱢᱮᱱᱫᱚ? ᱤᱡ ᱠᱟᱜᱼᱟᱭ᱾ ᱢᱮᱱᱫᱚ ᱤᱡ? ᱦᱚᱵᱚᱨ ᱦᱟᱛᱟᱣ ᱢᱮ, ᱫᱟᱠᱟᱧ ᱡᱚᱢ ᱠᱟᱱ ᱜᱮ᱾ ᱥᱩᱱᱤᱛᱟ᱾ ᱪᱮᱫ ᱤᱧ ᱪᱤᱠᱟᱹᱭᱟ? ᱱᱟᱹᱭ ᱤᱡ ᱪᱮᱴᱮ ᱱᱟᱹᱭ ᱟᱹᱜᱩ ᱦᱚᱴᱚ ᱟᱹᱫᱤᱧ ᱛᱮ ᱦᱚᱵᱚᱨ ᱦᱚᱴᱚ ᱟᱹᱫᱤᱧᱟᱭ ᱤᱧ᱾ ᱪᱮᱫ ᱤᱧ ᱪᱤᱠᱟᱹᱭᱟ ᱢᱟᱥᱮ? ᱱᱟᱛᱮ ᱦᱚᱞᱟᱱᱚᱜ ᱮ ᱢᱟᱢᱟ ᱟᱹᱫᱤᱧᱟᱭ, ᱟᱹᱲᱤᱥ ᱞᱮᱱᱟᱹᱧ᱾ ᱱᱚᱝᱠᱟ ᱛᱤᱧ ᱥᱮᱱᱚᱜ ᱠᱟᱱ ᱛᱟᱦᱮᱸᱫ, ᱛᱮᱦᱮᱧ ᱟᱨᱦᱚᱸᱭ ᱦᱚᱦᱚ ᱨᱩᱣᱟᱹᱲ ᱠᱤᱫᱤᱧᱟ᱾ ᱜᱟᱯᱟ ᱠᱷᱚᱱ ᱫᱚ ᱱᱚᱣᱟ ᱦᱚᱨ ᱛᱮᱜᱮ ᱵᱟᱹᱧ ᱥᱮᱱᱚᱜᱼᱟ᱾ ᱛᱮᱦᱮᱧ ᱱᱮᱜᱼᱮ ᱦᱚᱵᱚᱨ ᱦᱚᱴᱚ ᱟᱹᱫᱤᱧᱟᱭ ᱤᱡ ᱡᱮᱴᱮ, ᱪᱮᱫ ᱤᱧ ᱪᱤᱠᱟᱹᱭᱟ ᱢᱟᱥᱮ? ᱛᱤᱥ ᱨᱮᱦᱚᱸ, ᱛᱤᱥ ᱨᱮᱦᱚᱸ ᱤᱡ ᱡᱮᱴᱮ ᱠᱚ ᱵᱟᱹᱧ ᱦᱚᱵᱚᱨ ᱠᱟᱜ ᱠᱚᱣᱟ᱾ ᱱᱚᱜᱼᱚᱭ ᱱᱚᱝᱠᱟ ᱯᱟᱨᱟ᱾ ᱢᱟᱨᱮ ᱫᱩᱞᱟᱹᱲ ᱜᱟᱛᱮ ᱫᱚ ᱥᱟᱨᱟ ᱜᱷᱟᱹᱲᱤ ᱠᱚ ᱦᱚᱨᱚᱵᱚᱨᱚ ᱢᱮᱭᱟ᱾ ᱚᱱᱟᱛᱮ ᱫᱩᱞᱟᱹᱲ ᱜᱟᱛᱮ ᱡᱟᱶᱟᱭᱮᱱ ᱛᱟᱭᱚᱢ ᱩᱱᱤ ᱥᱟᱞᱟᱜ ᱧᱮᱯᱮᱞᱚᱜ ᱠᱟᱛᱷᱟ ᱫᱚ ᱵᱟᱝ᱾ ᱱᱚᱜᱼᱚᱭ ᱱᱚᱝᱠᱟ ᱤᱧ ᱯᱩᱨᱟᱹ ᱢᱩᱥᱠᱤᱞ ᱨᱤᱧ ᱯᱟᱲᱟᱣᱮᱱᱟ᱾ ᱧᱮᱯᱮᱞ ᱮᱱᱟᱹᱧ ᱪᱮᱫᱟᱜ? ᱟᱨ ᱱᱩᱱᱟᱹᱜ ᱮᱴᱠᱮᱴᱚᱬᱮ ᱨᱤᱧ ᱧᱩᱨ ᱮᱱᱟ ᱪᱮᱫᱟᱜ? ᱤᱧ ᱡᱩᱫᱤ ᱵᱟᱹᱧ ᱧᱮᱯᱮᱞ ᱠᱚᱜᱼᱟ, ᱱᱚᱣᱟ ᱦᱚᱨ ᱛᱮ ᱵᱟᱹᱧ ᱥᱮᱱ ᱠᱚᱜᱼᱟ, ᱛᱚᱵᱮ ᱫᱚ ᱮᱴᱠᱮᱴᱚᱬᱮ ᱨᱮᱦᱚᱸ ᱵᱟᱹᱧ ᱧᱩᱨ ᱠᱚᱜᱼᱟ, ᱟᱨ ᱡᱩᱫᱤ ᱵᱟᱹᱧ ᱜᱩᱭᱩᱨ ᱜᱩᱭᱩᱨ ᱠᱚᱜᱼᱟ, ᱛᱚᱵᱮ ᱫᱚ ᱵᱤᱱᱫᱟᱥ ᱨᱤᱧ ᱛᱟᱦᱮᱸ ᱠᱚᱜᱼᱟ᱾ ᱚᱱᱟ ᱠᱷᱟᱹᱛᱤᱨ ᱤᱧ ᱞᱟᱹᱭ ᱩᱛᱟᱹᱨᱮᱜᱼᱟ, ᱛᱮᱦᱮᱧ ᱠᱷᱚᱱ ᱫᱚ ᱱᱚᱣᱟ ᱦᱚᱨ ᱛᱮᱜᱮ ᱵᱟᱹᱧ ᱦᱤᱡᱩᱜᱼᱟ᱾ ᱦᱟᱯᱮ, ᱱᱩᱭ ᱚᱸᱰᱮᱧ ᱫᱚᱦᱚ ᱜᱤᱰᱤ ᱦᱚᱴᱚ ᱠᱟᱭ ᱛᱤᱧ ᱩᱴᱷᱟᱹᱣ ᱡᱚᱝᱟ᱾